ᱤᱧ ᱫᱚ ᱠᱤᱥᱴᱚ ᱥᱚᱨᱮᱱᱟᱜ ᱠᱟᱛᱷᱟ ᱨᱮ ᱥᱚᱢᱚᱨᱛᱷᱚᱱ ᱢᱤᱱᱟᱹᱧᱟ, ᱥᱟᱯᱳᱨᱴ ᱥᱟᱨᱦᱟᱣ ᱨᱮ ᱢᱮᱱᱟᱜ ᱟᱠᱟᱫᱤᱧᱟ, ᱡᱟᱦᱟᱸ ᱫᱚ ᱯᱮᱱᱴ ᱟᱨ ᱪᱟ ᱧᱩ ᱤᱫᱤ ᱠᱟᱛᱮ ᱠᱟᱛᱷᱟᱭ ᱢᱮᱱ ᱟᱠᱟᱫᱼᱟ᱾ ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱫᱮᱞᱟᱵᱚᱱ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱟᱸᱡᱚᱢᱟ ᱪᱮ ᱵᱟᱲᱟᱭᱟ ᱢᱤᱫ ᱜᱚᱢᱠᱮᱭᱟᱜ ᱫᱟᱢᱟᱱ ᱠᱟᱛᱷᱟ᱾ ᱚᱱᱟ ᱥᱟᱶ ᱥᱟᱶᱛᱮ ᱟᱸᱡᱚᱢᱟᱵᱚ, ᱵᱟᱲᱟᱭᱟᱵᱚ ᱩᱱᱤ ᱜᱚᱢᱠᱮᱭᱟᱜ ᱜᱮ ᱥᱟᱵ ᱨᱟᱠᱟᱵ ᱟᱠᱟᱫ ᱥᱳᱥᱟᱞ ᱢᱤᱰᱤᱭᱟ ᱛᱟᱞᱟᱨᱮ ᱦᱮᱞᱠᱟᱣ ᱠᱟᱱ, ᱡᱷᱟᱞᱠᱟᱣ ᱠᱟᱱ, ᱢᱟᱞᱠᱟᱣ ᱠᱟᱱ ᱟᱥᱚᱞ ᱢᱟᱨᱟᱝ ᱯᱚᱭᱮᱱᱴ ᱠᱚ᱾ ᱡᱟᱦᱟᱸᱭ ᱠᱚ ᱢᱮᱱᱮᱫ ᱠᱟᱱᱟ ᱫᱮᱣᱱᱟᱜᱽᱨᱤ ᱞᱤᱯᱤ ᱛᱮᱵᱚᱱ ᱚᱞᱮᱫ ᱛᱟᱦᱮᱸ ᱠᱟᱱᱟ, ᱱᱤᱛᱚᱜ ᱫᱚ ᱟᱯᱱᱟᱨᱟᱜ ᱞᱤᱯᱤ ᱦᱩᱭᱱᱟ ᱟᱨ ᱱᱚᱣᱟ ᱞᱤᱯᱤ ᱫᱚ ᱟᱵᱚᱣᱟᱜ ᱠᱟᱱᱟ ᱟᱨ ᱫᱮᱣᱱᱟᱜᱽᱨᱤ ᱫᱚ ᱮᱴᱟᱜ ᱦᱚᱲᱟᱜ ᱠᱟᱱᱟ, ᱚᱱᱟ ᱵᱚ ᱚᱞᱮᱫ ᱛᱟᱦᱮᱸᱜᱼᱟ, ᱱᱤᱛᱚᱜ ᱫᱚ ᱚᱱᱟ ᱫᱚ ᱵᱟᱵᱚ ᱤᱭᱟᱹᱭᱟ, ᱵᱟᱵᱚ ᱚᱞᱟ, ᱵᱟᱵᱚ ᱵᱮᱣᱦᱟᱨᱟ, ᱚᱱᱟ ᱫᱚ ᱮᱴᱟᱜ ᱦᱚᱲᱟᱜ ᱠᱟᱱᱟ᱾ ᱟᱫᱚᱧ ᱢᱮᱱ ᱠᱮᱭᱟ, ᱡᱟᱦᱟᱱᱟᱜ ᱜᱮ ᱟᱵᱚ ᱵᱚᱱ ᱵᱮᱣᱦᱟᱨᱮᱫ ᱟᱨ ᱚᱱᱟ ᱟᱵᱚ ᱞᱟᱹᱜᱤᱫ ᱢᱚᱡᱽ ᱜᱮ ᱠᱷᱟᱱ, ᱛᱚᱵᱮ ᱪᱤᱠᱟᱹᱛᱮ ᱚᱱᱟ ᱫᱚ ᱮᱴᱟᱜ ᱦᱚᱲᱟᱜ ᱦᱩᱭ ᱫᱟᱲᱮᱭᱟᱜᱼᱟ? ᱛᱮᱦᱮᱧ ᱟᱵᱚ ᱯᱷᱩᱞ ᱯᱮᱱᱴ ᱵᱚᱱ ᱦᱚᱨᱚᱜ ᱮᱫ ᱠᱟᱱᱟ, ᱱᱚᱣᱟ ᱫᱚ ᱤᱝᱨᱮᱡᱽ ᱠᱚ ᱟᱹᱜᱩ ᱞᱮᱫᱟ ᱯᱷᱩᱞ ᱯᱮᱱᱴ ᱦᱚᱨᱚᱜ᱾ ᱟᱫᱚ ᱪᱮᱫ ᱤᱧ ᱢᱮᱱᱟ, ᱱᱚᱣᱟ ᱫᱚ ᱤᱝᱨᱮᱡᱟᱜ ᱠᱟᱱᱟ? ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱨᱮ, ᱱᱚᱣᱟ ᱤᱧᱟᱹᱜ ᱯᱷᱩᱞ ᱯᱮᱱᱴ ᱠᱟᱱᱟ, ᱤᱧ ᱵᱩᱡᱷᱟᱹᱣ ᱫᱟ ᱱᱚᱣᱟ, ᱤᱧ ᱠᱚᱢᱯᱷᱚᱨᱴᱮᱵᱚᱞ ᱤᱧ ᱵᱩᱡᱷᱟᱹᱣ ᱫᱟ, ᱤᱧ ᱢᱚᱡᱽ ᱤᱧ ᱵᱩᱡᱷᱟᱹᱣ ᱫᱟ, ᱤᱧ ᱦᱚᱨᱚᱜ ᱫᱟ, ᱤᱧᱟᱹᱜ ᱠᱟᱱᱟ᱾ ᱤᱝᱨᱮᱡᱽ ᱪᱟ ᱧᱩ ᱠᱚ ᱪᱮᱫ ᱠᱟᱣᱟᱫ ᱵᱚᱱᱟ᱾ ᱟᱫᱚ ᱪᱮᱫ ᱵᱚᱱ ᱢᱮᱱᱟ, ᱛᱮᱦᱮᱧ ᱫᱚ ᱪᱟ ᱫᱚ ᱤᱝᱨᱮᱡᱟᱜ ᱠᱟᱱᱟ? ᱛᱤᱥ ᱦᱚᱸ ᱵᱟᱝ ᱦᱩᱭ ᱫᱟᱲᱮᱭᱟᱜᱼᱟ᱾ ᱪᱟ ᱟᱵᱚ ᱵᱚᱱ ᱵᱮᱣᱦᱟᱨ ᱫᱟ, ᱟᱵᱚᱣᱟᱜ ᱟᱹᱨᱤᱪᱟᱹᱞᱤ ᱨᱮᱵᱚᱱ ᱵᱮᱣᱦᱟᱨ ᱫᱟ, ᱟᱵᱚᱣᱟᱜ ᱠᱟᱱᱟ᱾ ᱱᱚᱣᱟ ᱯᱷᱩᱞ ᱯᱮᱱᱴ ᱤᱧ ᱦᱚᱨᱚᱜ ᱫᱟ, ᱤᱝᱨᱮᱡᱟᱜ ᱫᱚ ᱵᱟᱝ, ᱤᱧᱟᱹᱜ ᱠᱟᱱᱟ᱾ ᱤᱧ ᱢᱚᱡᱽ ᱤᱧ ᱵᱩᱡᱷᱟᱹᱣ ᱫᱟ, ᱤᱧ ᱟᱯᱱᱟᱨ ᱠᱟᱫᱟ ᱢᱚᱡᱽ ᱤᱭᱟᱹᱛᱮ᱾ ᱚᱱᱠᱟᱜᱮ ᱫᱮᱣᱱᱟᱜᱽᱨᱤ ᱞᱤᱯᱤ ᱟᱵᱚ ᱵᱚᱱ ᱟᱯᱱᱟᱨ ᱠᱟᱫᱟ, ᱱᱚᱣᱟ ᱨᱮ ᱢᱚᱡᱽ ᱵᱚᱱ ᱵᱩᱡᱷᱟᱹᱣ ᱫᱟ, ᱱᱚᱣᱟ ᱨᱮ ᱟᱹᱰᱤ ᱟᱸᱴ ᱵᱚᱱ ᱥᱮᱬᱟᱣ ᱠᱟᱫᱟ, ᱚᱱᱟ ᱤᱭᱟᱹᱛᱮ ᱛᱮᱦᱮᱧ ᱟᱵᱚᱣᱟᱜ ᱠᱟᱱᱟ᱾ ᱛᱚᱵᱮ ᱱᱚᱜᱼᱚᱭ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱡᱚᱛᱚ ᱠᱚᱜᱮ, ᱥᱟᱱᱟᱢ ᱠᱚᱜᱮ ᱯᱮ ᱟᱸᱡᱚᱢ ᱠᱮᱫ ᱜᱮ ᱛᱟᱵᱚᱱᱟ ᱟᱨ ᱵᱮᱥ ᱴᱷᱤᱠ ᱯᱮ ᱴᱷᱤᱠᱟᱹ ᱠᱮᱫ ᱜᱮ ᱛᱟᱵᱚᱱᱟ ᱱᱩᱭ ᱫᱚ ᱚᱠᱚᱭ ᱠᱟᱱᱟ ᱢᱮᱱᱛᱮ᱾ ᱱᱩᱭ ᱜᱚᱢᱠᱮᱭᱟᱜ ᱫᱟᱢᱟᱱ ᱠᱟᱛᱷᱟ ᱚᱠᱟ ᱞᱮᱠᱟᱱᱟ ᱟᱨ ᱥᱳᱥᱟᱞ ᱢᱤᱰᱤᱭᱟ ᱛᱟᱞᱟᱨᱮ ᱡᱟᱦᱟᱸᱭ ᱥᱟᱵ ᱨᱟᱠᱟᱵ ᱟᱠᱟᱫ ᱟᱥᱚᱞ ᱢᱟᱨᱟᱝ ᱯᱚᱭᱮᱱᱴ ᱚᱠᱟ ᱞᱮᱠᱟᱱᱟ, ᱵᱷᱟᱹᱜᱤ ᱵᱩᱴᱟᱹ ᱥᱟᱺᱦᱤᱡ ᱯᱮ ᱴᱷᱤᱠᱟᱹ ᱠᱮᱜᱼᱟ, ᱟᱯᱮᱭᱟᱜ ᱚᱱᱛᱚᱨ ᱯᱮ ᱟᱹᱭᱠᱟᱹᱣ ᱠᱮᱜᱼᱟ ᱱᱚᱣᱟ ᱫᱚ ᱵᱮᱥᱟ ᱪᱮ ᱵᱟᱹᱲᱤᱡᱼᱟ ᱢᱮᱱᱛᱮ᱾ ᱛᱚᱵᱮ ᱢᱟ, ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱥᱟᱱᱟᱢ ᱠᱚᱴᱷᱮᱱ ᱱᱮᱦᱚᱨ ᱡᱚᱦᱟᱨ ᱛᱟᱦᱮᱱᱟ᱾ ᱢᱟ, ᱟᱯᱮᱭᱟᱜ ᱩᱭᱦᱟᱹᱨ ᱵᱤᱪᱟᱹᱨ ᱠᱚᱢᱮᱱᱴ ᱛᱟᱞᱟᱛᱮ ᱫᱮ ᱥᱚᱫᱚᱨ ᱥᱟᱢᱟᱝ ᱛᱟᱵᱚᱱ ᱯᱮ᱾ ᱚᱱᱛᱚᱨ ᱩᱡᱟᱹᱲ ᱟᱛᱮ ᱯᱷᱟᱴᱟᱠ ᱢᱮᱱᱛᱮ ᱥᱤᱨᱯ ᱵᱟᱨ ᱯᱚᱫ ᱠᱚᱢᱮᱱᱴ ᱠᱟᱛᱮ ᱥᱚᱫᱚᱨ ᱥᱟᱢᱟᱝ ᱛᱟᱵᱚᱱ ᱯᱮ᱾ ᱪᱟᱦᱮ ᱤᱧᱟᱹᱜ ᱢᱚᱱᱮ ᱫᱩᱠᱮᱱ, ᱪᱟᱦᱮ ᱠᱤᱥᱴᱚ ᱥᱚᱨᱮᱱᱮ ᱟᱹᱲᱤᱥᱮᱱ, ᱞᱟᱡᱟ ᱵᱚᱛᱚᱨ ᱫᱮᱭᱟ ᱥᱟᱦᱟ ᱠᱟᱛᱮ ᱥᱤᱨᱯ ᱚᱱᱛᱚᱨ ᱩᱡᱟᱹᱲ ᱛᱮ ᱯᱷᱟᱴᱟᱠ ᱢᱮᱱᱛᱮ ᱵᱟᱨ ᱯᱚᱫ ᱠᱚᱢᱮᱱᱴ ᱛᱟᱵᱚᱱ ᱯᱮ᱾ ᱛᱚᱵᱮ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱞᱟᱜ ᱡᱚᱯᱲᱟᱣ ᱞᱟᱹᱜᱤᱫ ᱫᱮ ᱠᱩᱨᱩᱢᱩᱴᱩᱭ ᱛᱟᱵᱚᱱ ᱯᱮ᱾ ᱛᱚᱵᱮ ᱤᱧ ᱢᱟ ᱱᱟᱦᱟᱜ ᱟᱯᱮ ᱠᱚᱣᱟᱜ ᱛᱮᱞᱟ ᱛᱟᱺᱜᱤ ᱨᱮ ᱢᱮᱱᱟᱜ ᱟᱠᱟᱫᱤᱧ ᱜᱮᱭᱟ ᱟᱨ ᱛᱮᱞᱟᱧ ᱧᱟᱢᱮᱫ ᱜᱮᱭᱟ᱾ ᱛᱚᱵᱮ ᱱᱤᱛᱚᱜ ᱱᱚᱣᱟ ᱤᱫᱤ ᱠᱟᱛᱮ ᱠᱨᱤᱥᱱᱚ ᱥᱚᱨᱮᱱ ᱜᱚᱢᱠᱮ ᱛᱟᱹᱠᱤᱱᱟᱜ ᱫᱟᱢᱟᱱ ᱠᱟᱛᱷᱟ ᱪᱮ ᱟᱥᱚᱞ ᱯᱚᱭᱮᱱᱴ ᱤᱫᱤ ᱠᱟᱛᱮ ᱤᱧ ᱦᱚᱸ ᱟᱯᱮ ᱠᱚ ᱛᱟᱞᱟᱨᱮ ᱵᱟᱨ ᱯᱚᱫ ᱠᱟᱛᱷᱟᱧ ᱥᱚᱫᱚᱨ ᱥᱟᱢᱟᱝ ᱛᱟᱵᱚᱱᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝ ᱜᱚᱢᱠᱮ ᱠᱚ, ᱥᱟᱹᱨᱤᱜᱮ ᱟᱹᱰᱤ ᱡᱚᱛᱷᱟᱛ, ᱟᱹᱰᱤ ᱞᱟᱥᱟᱬᱦᱮᱫ ᱠᱟᱛᱷᱟ ᱢᱮᱱ ᱟᱠᱟᱫᱼᱟ᱾ ᱥᱳᱥᱟᱞ ᱢᱤᱰᱤᱭᱟ ᱛᱟᱞᱟᱨᱮ ᱡᱟᱦᱟᱸᱭ ᱢᱮᱱ ᱢᱮᱱ ᱟᱥᱚᱞ ᱯᱚᱭᱮᱱᱴ ᱠᱚ ᱥᱚᱫᱚᱨ ᱥᱟᱢᱟᱝ ᱠᱟᱜᱼᱟ, ᱚᱱᱟ ᱫᱚ ᱟᱹᱰᱤ ᱫᱟᱢᱟᱱ ᱜᱮᱭᱟ, ᱟᱹᱰᱤ ᱞᱟᱥᱟᱬᱦᱮᱫ ᱜᱮᱭᱟ, ᱟᱹᱰᱤ ᱡᱚᱛᱷᱟᱛ ᱜᱮᱭᱟ᱾ ᱛᱮᱦᱮᱧ ᱟᱵᱚ ᱮᱴᱟᱜ ᱚᱞ ᱛᱮ, ᱮᱴᱟᱜ ᱨᱚᱲ ᱛᱮ, ᱟᱵᱚᱣᱟᱜ ᱮᱴᱟᱜ ᱟᱲᱟᱝ ᱛᱮ ᱟᱵᱚ ᱵᱚ ᱟᱹᱠᱤᱞ ᱟᱠᱟᱱᱟ, ᱟᱵᱚ ᱵᱚ ᱮᱵᱷᱮᱱ ᱟᱠᱟᱱᱟ᱾ ᱛᱮᱦᱮᱧ ᱮᱴᱟᱜ ᱞᱤᱯᱤ ᱛᱮ ᱚᱞ ᱠᱟᱛᱮ, ᱮᱴᱟᱜ ᱨᱚᱲ ᱛᱮ ᱟᱵᱚᱣᱟᱜ ᱟᱹᱠᱤᱞ ᱩᱭᱦᱟᱹᱨ ᱵᱚᱞᱚ ᱟᱠᱟᱱᱟ᱾ ᱢᱮᱱᱠᱷᱟᱱ ᱛᱮᱦᱮᱧ ᱱᱚᱣᱟ ᱚᱠᱛᱚ ᱨᱮ, ᱱᱚᱣᱟ ᱥᱚᱢᱚᱭ ᱨᱮ, ᱱᱚᱣᱟ ᱱᱤᱛᱚᱜ ᱴᱟᱭᱤᱢ ᱨᱮ ᱟᱵᱚ ᱵᱚ ᱩᱭᱦᱟᱹᱨᱮᱜᱼᱟ, ᱟᱵᱚ ᱵᱚ ᱴᱷᱤᱠᱟᱹᱭᱮᱜᱼᱟ, ᱟᱵᱚ ᱯᱷᱮᱫᱽᱞᱤᱜᱼᱟ, ᱱᱚᱣᱟ ᱫᱚ ᱟᱞᱮᱭᱟᱜ, ᱚᱱᱟ ᱫᱚ ᱦᱟᱹᱱᱠᱩᱣᱟᱜ᱾ ᱢᱮᱱᱠᱷᱟᱱ ᱱᱚᱣᱟ ᱜᱮ ᱟᱹᱰᱤ ᱫᱩᱠ ᱨᱮᱱᱟᱜ ᱠᱟᱛᱷᱟ, ᱟᱹᱰᱤ ᱦᱤᱨᱠᱟᱹ ᱨᱮᱱᱟᱜ ᱠᱟᱛᱷᱟ, ᱡᱟᱦᱟᱸ ᱫᱚ ᱠᱨᱤᱥᱱᱚ ᱥᱚᱨᱮᱱ ᱜᱚᱢᱠᱮ ᱛᱟᱹᱠᱤᱱᱟᱜ ᱥᱟᱨᱦᱟᱣ ᱞᱮᱠᱟᱱ ᱠᱟᱛᱷᱟ᱾ ᱛᱮᱦᱮᱧ ᱟᱵᱚ ᱱᱩᱱᱟᱹᱜ ᱥᱮᱬᱟ ᱠᱟᱛᱮ, ᱱᱩᱱᱟᱹᱜ ᱞᱟᱦᱟ ᱠᱟᱛᱮ, ᱱᱩᱱᱟᱹᱜ ᱟᱹᱠᱤᱞ ᱠᱟᱛᱮ, ᱛᱮᱦᱮᱧ ᱟᱵᱚ ᱯᱷᱮᱫᱮᱫ ᱯᱷᱮᱫᱞᱤᱭᱮᱫᱼᱟ ᱵᱚ, ᱟᱹᱰᱤ ᱞᱟᱡᱟᱣ, ᱟᱹᱰᱤ ᱦᱤᱨᱠᱟᱹ ᱨᱮᱱᱟᱜ ᱠᱟᱛᱷᱟ᱾ ᱛᱚᱵᱮ ᱱᱚᱣᱟ ᱤᱫᱤ ᱠᱟᱛᱮ ᱠᱨᱤᱥᱱᱚ ᱥᱚᱨᱮᱱ ᱜᱚᱢᱠᱮ ᱫᱚ ᱤᱧ ᱫᱚ ᱰᱷᱮᱨ ᱛᱮᱫ ᱤᱧ ᱥᱟᱨᱦᱟᱣᱮᱭᱟ, ᱰᱷᱮᱨ ᱛᱮᱫ ᱤᱧ ᱥᱟᱯᱳᱨᱴᱮᱭᱟ᱾ ᱟᱯᱮ ᱫᱚᱯᱮ ᱥᱟᱨᱦᱟᱣᱮᱭᱟ ᱪᱮ ᱯᱮ ᱵᱟᱝᱟ, ᱪᱮ ᱯᱮ ᱥᱟᱯᱳᱨᱴᱮᱭᱟ ᱪᱮ ᱵᱟᱝᱟ, ᱚᱱᱟ ᱢᱟ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱤᱧ ᱫᱚ ᱟᱹᱰᱤ ᱰᱷᱮᱨ ᱛᱮᱫ ᱤᱧ ᱥᱟᱨᱦᱟᱣᱮᱭᱟ, ᱰᱷᱮᱨ ᱛᱮᱫ ᱤᱧ ᱥᱟᱯᱳᱨᱴᱮᱭᱟ ᱱᱚᱣᱟ ᱞᱟᱹᱜᱤᱫ ᱛᱮᱫᱚ᱾ ᱥᱟᱹᱨᱤᱜᱮ ᱵᱚᱭᱦᱟ ᱟᱨ ᱢᱤᱥᱤ ᱠᱚ, ᱟᱵᱚ ᱱᱤᱛᱚᱜ ᱡᱚᱛᱚ ᱦᱚᱲ ᱜᱮ, ᱡᱚᱛᱚ ᱠᱚᱲᱟ ᱦᱚᱯᱚᱱ ᱜᱮ ᱱᱚᱝᱠᱟᱱᱟᱜ ᱵᱚ ᱦᱚᱨᱚᱜᱮᱜᱼᱟ᱾ ᱱᱚᱜᱼᱚ ᱱᱚᱝᱠᱟᱱᱟᱜ ᱯᱩᱨᱟᱹ ᱯᱮᱱᱴ, ᱯᱷᱩᱞ ᱯᱮᱱᱴ, ᱡᱤᱞᱤᱧ ᱟᱱᱰᱟᱨ ᱡᱚᱛᱚ ᱜᱮᱵᱚ ᱦᱚᱨᱚᱜᱮᱜᱼᱟ, ᱡᱚᱛᱚ ᱜᱮᱵᱚ ᱦᱟᱨᱟᱲᱮᱜᱼᱟ ᱱᱤᱛᱚᱜᱟᱜ ᱥᱚᱢᱚᱭ ᱨᱮ, ᱱᱤᱛᱚᱜᱟᱜ ᱚᱠᱛᱚ ᱨᱮ, ᱱᱟᱦᱟᱜ ᱡᱩᱜᱽ ᱨᱮ᱾ ᱢᱮᱱᱠᱷᱟᱱ ᱱᱚᱣᱟ ᱦᱚᱨᱚᱜ ᱚᱠᱛᱚ ᱨᱮ, ᱱᱚᱣᱟ ᱤᱭᱩᱡᱽ ᱵᱮᱵᱷᱟᱨ ᱚᱠᱛᱚ ᱨᱮ ᱟᱵᱚ ᱫᱚ ᱯᱷᱮᱫᱮᱫ ᱯᱷᱤᱫᱽᱞᱤ, ᱛᱩᱞᱠᱤ ᱛᱚᱞᱟᱥ ᱵᱚᱦᱚᱜ ᱨᱮ, ᱢᱟᱭᱤᱱᱰ ᱨᱮ ᱵᱟᱝ ᱵᱚᱞᱚ ᱟᱵᱚᱱ ᱠᱟᱱᱟ᱾ ᱚᱱᱟ ᱦᱤᱥᱟᱹᱵ ᱜᱮ ᱛᱮᱦᱮᱧ ᱠᱨᱤᱥᱱᱚ ᱥᱚᱨᱮᱱ ᱡᱟᱦᱟᱸ ᱠᱟᱛᱷᱟᱭ ᱢᱮᱱ ᱟᱠᱟᱫᱼᱟ, ᱱᱚᱣᱟ ᱯᱮᱱᱴ ᱤᱫᱤ ᱠᱟᱛᱮ, ᱟᱵᱚᱣᱟᱜ ᱚᱞᱪᱤᱠᱤ ᱛᱩᱞᱟᱹᱡᱚᱠᱷᱟ ᱤᱫᱤ ᱠᱟᱛᱮ, ᱱᱚᱣᱟ ᱫᱚ ᱟᱹᱰᱤ ᱡᱚᱛᱷᱟᱛ, ᱟᱹᱰᱤ ᱥᱟᱨᱦᱟᱣ ᱨᱮᱱᱟᱜ ᱠᱟᱛᱷᱟᱭ ᱢᱮᱱ ᱟᱠᱟᱫᱼᱟ᱾ ᱟᱯᱮ ᱯᱮ ᱴᱷᱤᱠᱟᱹ ᱫᱟᱲᱮᱭᱟᱜ ᱠᱟᱱ ᱜᱮ ᱛᱟᱵᱚᱱᱟ᱾ ᱡᱟᱦᱟᱸ ᱫᱚ ᱟᱫᱚᱛ ᱯᱟᱹᱨᱠᱟᱹᱣ ᱚᱵᱷᱭᱟᱥ ᱢᱮᱱᱟᱜ ᱟᱠᱟᱫ ᱛᱟᱵᱚᱱᱟ, ᱦᱮᱣᱟ ᱟᱠᱟᱱᱟ ᱵᱚ, ᱡᱟᱦᱟᱸ ᱫᱚ ᱥᱮᱛᱟᱜ ᱥᱮᱛᱟᱜ ᱪᱟ ᱧᱩ, ᱥᱮᱛᱟᱜ ᱥᱮᱛᱟᱜ ᱪᱟ ᱧᱩ ᱵᱚ ᱚᱵᱷᱭᱟᱥ ᱟᱠᱟᱱᱟ, ᱯᱟᱹᱨᱠᱟᱹᱣ ᱟᱠᱟᱱᱟ ᱵᱚ᱾ ᱢᱮᱱᱠᱷᱟᱱ ᱚᱱᱟ ᱪᱟ ᱧᱩ ᱚᱠᱛᱚ ᱨᱮᱦᱚᱸ ᱱᱚᱣᱟ ᱠᱟᱛᱷᱟ ᱫᱚ ᱢᱟᱭᱤᱱᱰ ᱨᱮ ᱵᱟᱵᱚ ᱟᱹᱜᱩ ᱟᱠᱟᱫᱼᱟ, ᱱᱚᱣᱟ ᱠᱟᱛᱷᱟ ᱫᱚ ᱛᱤᱥ ᱦᱚᱸ ᱵᱟᱵᱚ ᱩᱭᱦᱟᱹᱨ ᱟᱠᱟᱫᱼᱟ᱾ ᱢᱮᱱᱠᱷᱟᱱ ᱛᱮᱦᱮᱧ ᱩᱭᱦᱟᱹᱨᱟᱫ ᱵᱚᱱᱟ ᱠᱨᱤᱥᱱᱚ ᱥᱚᱨᱮᱱ᱾ ᱱᱚᱣᱟ ᱤᱫᱤ ᱠᱟᱛᱮ ᱟᱯᱮᱭᱟᱜ ᱥᱟᱨᱦᱟᱣ, ᱥᱟᱯᱳᱨᱴ ᱢᱮᱱᱟᱜ ᱟᱠᱟᱫ ᱪᱮ ᱵᱟᱝ ᱠᱨᱤᱥᱱᱚ ᱥᱚᱨᱮᱱ ᱴᱷᱮᱱ, ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱤᱧ ᱫᱚ ᱰᱷᱮᱨ ᱛᱮᱫ ᱤᱧ ᱥᱟᱨᱦᱟᱣᱮᱭᱟ, ᱰᱷᱮᱨ ᱛᱮᱫ ᱤᱧ ᱥᱟᱯᱳᱨᱴᱮᱭᱟ᱾ ᱪᱤᱠᱟᱹᱛᱮ? ᱤᱧᱟᱹᱜ ᱫᱚ ᱯᱟᱹᱨᱠᱟᱹᱣ ᱢᱮᱱᱟᱜᱼᱟ, ᱤᱧᱟᱹᱜ ᱤᱭᱩᱡᱽ ᱱᱚᱝᱠᱟ ᱜᱮ ᱢᱮᱱᱟᱜ ᱟᱠᱟᱫᱼᱟ᱾ ᱥᱮᱛᱟᱜ ᱨᱮ ᱪᱟ ᱧᱩᱭᱮᱫᱼᱟ ᱞᱚᱞᱚ ᱞᱚᱞᱚ, ᱜᱚᱨᱢᱟ ᱜᱚᱨᱚᱢ ᱪᱟ ᱧᱩ ᱠᱚ ᱵᱟᱲᱟ ᱠᱟᱛᱮ, ᱤᱧ ᱢᱟᱣᱩᱛᱷ ᱢᱟᱭᱤᱱᱰ ᱯᱷᱨᱮᱥ ᱠᱟᱛᱮ, ᱪᱟ ᱧᱩ ᱵᱟᱲᱟ ᱠᱟᱛᱮ, ᱱᱚᱝᱠᱟᱱᱟᱜ ᱡᱤᱞᱤᱧ ᱟᱱᱰᱟᱨ, ᱯᱩᱨᱟᱹ ᱯᱮᱱᱴ, ᱯᱷᱩᱞ ᱯᱮᱱᱴ ᱦᱚᱨᱚᱜ ᱦᱟᱨᱟᱲ ᱠᱟᱛᱮ ᱜᱮ ᱪᱟᱞᱟᱜ ᱠᱟᱹᱱᱟᱹᱧ ᱡᱟᱦᱟᱸ ᱥᱮᱫ᱾ ᱚᱱᱟ ᱠᱷᱟᱹᱛᱤᱨ, ᱚᱱᱟ ᱞᱟᱹᱜᱤᱫ ᱤᱧ ᱫᱚ ᱠᱤᱥᱴᱚ ᱥᱚᱨᱮᱱᱟᱜ ᱠᱟᱛᱷᱟ ᱨᱮ ᱥᱚᱢᱚᱨᱛᱷᱚᱱ ᱢᱤᱱᱟᱹᱧᱟ, ᱥᱟᱯᱳᱨᱴ ᱥᱟᱨᱦᱟᱣ ᱨᱮ ᱢᱮᱱᱟᱜ ᱟᱠᱟᱫᱤᱧᱟ, ᱡᱟᱦᱟᱸ ᱫᱚ ᱯᱮᱱᱴ ᱟᱨ ᱪᱟ ᱧᱩ ᱤᱫᱤ ᱠᱟᱛᱮ ᱠᱟᱛᱷᱟᱭ ᱢᱮᱱ ᱟᱠᱟᱫᱼᱟ᱾ ᱠᱟᱛᱷᱟᱭ ᱢᱮᱱ ᱟᱠᱟᱫᱼᱟ, ᱡᱟᱦᱟᱸ ᱛᱤᱱᱟᱹᱜ ᱜᱮ ᱯᱟᱨᱟᱵᱽ ᱨᱮ ᱯᱩᱱᱟᱹᱭ ᱨᱮ ᱱᱚᱝᱠᱟᱱᱟᱜ ᱜᱮᱵᱚ ᱠᱤᱨᱤᱧᱮᱜᱼᱟ᱾ ᱟᱵᱚ ᱱᱚᱝᱠᱟᱱᱟᱜ ᱦᱚᱨᱚᱜ ᱦᱟᱨᱟᱲ ᱠᱟᱛᱮ ᱜᱮ ᱦᱟᱴ ᱯᱟᱛᱟ ᱡᱟᱛᱨᱟ ᱵᱚ ᱫᱟᱬᱟᱱ ᱠᱟᱱᱟ᱾ ᱟᱵᱚᱨᱮᱱ ᱮᱨᱟ ᱢᱤᱥᱨᱟ ᱵᱟᱹᱦᱩ ᱵᱤᱴᱤ ᱠᱚᱦᱚᱸ ᱩᱱᱠᱩ ᱫᱤᱠᱩ ᱪᱷᱟᱹᱛᱤᱠ ᱞᱮᱠᱟ, ᱵᱚᱸᱜᱟ ᱠᱩᱲᱤ ᱞᱮᱠᱟ ᱨᱚᱱᱮ ᱵᱚᱱᱮ ᱥᱟᱡᱟᱣ ᱠᱟᱛᱮ ᱵᱤᱭᱚᱞ ᱵᱚᱭᱚᱞ ᱠᱚ ᱪᱟᱞᱟᱜ ᱠᱟᱱ ᱛᱟᱵᱚᱱᱟ᱾ ᱛᱚᱵᱮ ᱚᱱᱟ ᱞᱩᱜᱽᱲᱤ ᱠᱤᱨᱤᱧ ᱚᱠᱛᱚ ᱨᱮ, ᱱᱚᱝᱠᱟᱱᱟᱜ ᱦᱚᱨᱚᱜ ᱦᱟᱨᱟᱲ ᱚᱠᱛᱚ ᱨᱮ, ᱤᱭᱩᱡᱽ ᱵᱮᱵᱷᱟᱨ ᱚᱠᱛᱚ ᱨᱮ ᱟᱵᱚ ᱫᱚ ᱱᱚᱣᱟ ᱢᱟᱭᱤᱱᱰ ᱨᱮ ᱵᱟᱵᱚ ᱟᱹᱜᱩᱭᱮᱫᱼᱟ᱾ ᱮᱴᱟᱜ ᱟᱲᱟᱝ ᱛᱮ, ᱮᱴᱟᱜ ᱚᱞ ᱛᱮ ᱟᱹᱠᱤᱞ ᱥᱤᱠᱷᱤᱛ ᱠᱟᱛᱮ, ᱱᱚᱝᱠᱟᱱᱟᱜ ᱦᱚᱨᱚᱜ ᱦᱟᱨᱟᱲ ᱠᱟᱛᱮ ᱟᱵᱚ ᱱᱤᱛᱚᱜ ᱱᱩᱱᱟᱹᱜ ᱱᱟᱯᱟᱭ ᱨᱮ ᱢᱮᱱᱟᱜ ᱟᱠᱟᱫ ᱵᱚᱱᱟ, ᱢᱮᱱᱠᱷᱟᱱ ᱚᱱᱟᱨᱮ ᱛᱩᱞᱠᱤ ᱛᱚᱞᱟᱥ ᱯᱷᱮᱫᱮᱫ ᱯᱷᱤᱫᱽᱞᱤ ᱞᱟᱹᱠᱛᱤ ᱟᱨ ᱫᱚᱨᱠᱟᱨ ᱫᱚ ᱵᱟᱹᱱᱩᱜ ᱟᱠᱟᱫ ᱛᱟᱵᱚᱱᱟ᱾ ᱪᱮ ᱚᱞ ᱪᱤᱠᱤ ᱫᱚ ᱟᱞᱮᱭᱟᱜ ᱟᱨ ᱦᱟᱱᱟ ᱫᱚ ᱦᱟᱹᱱᱠᱩᱣᱟᱜ᱾ ᱚᱱᱟ ᱢᱮᱱ ᱠᱟᱛᱮ ᱜᱮ ᱠᱤᱥᱴᱚ ᱥᱚᱨᱮᱱ ᱡᱟᱦᱟᱸ ᱠᱟᱛᱷᱟᱭ ᱢᱮᱱ ᱟᱠᱟᱫᱼᱟ, ᱫᱮᱵᱽᱱᱟᱜᱚᱨᱤ ᱞᱤᱯᱤ ᱛᱮᱜᱮ ᱚᱞᱚᱜ ᱦᱩᱭᱩᱜᱼᱟ, ᱚᱞᱚᱜ ᱦᱩᱭᱩᱜᱼᱟ᱾ ᱛᱚᱵᱮ ᱱᱚᱣᱟ ᱤᱫᱤ ᱠᱟᱛᱮ ᱟᱯᱮᱭᱟᱜ ᱢᱮᱱ ᱫᱚ ᱪᱮᱫ? ᱤᱧ ᱫᱚ ᱠᱩᱠᱞᱤ ᱠᱟᱹᱱᱟᱹᱧ, ᱛᱮᱞᱟ ᱮᱢᱚᱜ ᱛᱟᱵᱚᱱ ᱯᱮ᱾ ᱛᱚᱵᱮ ᱱᱚᱣᱟ ᱤᱫᱤ ᱠᱟᱛᱮ ᱤᱧ ᱫᱚ ᱠᱤᱥᱴᱚ ᱥᱚᱨᱮᱱ ᱵᱟᱹᱧ ᱥᱟᱯᱳᱨᱴᱮᱭᱟ, ᱵᱟᱹᱧ ᱥᱟᱯᱳᱨᱴᱮᱭᱟ, ᱠᱤᱥᱴᱚ ᱥᱚᱨᱮᱱ ᱵᱟᱹᱧ ᱥᱟᱯᱳᱨᱴᱮᱭᱟ, ᱵᱟᱹᱧ ᱥᱟᱨᱦᱟᱣᱮᱭᱟ, ᱵᱟᱹᱧ ᱜᱚᱲᱚᱣᱟᱭᱟ᱾ ᱡᱟᱦᱟᱸᱛᱮ ᱚᱞ ᱪᱤᱠᱤ ᱥᱟᱞᱟᱜ ᱱᱚᱣᱟ ᱯᱮᱱᱴ ᱪᱟᱭ ᱥᱟᱞᱟᱜ ᱚᱞ ᱪᱤᱠᱤ ᱛᱩᱞᱟᱹ ᱡᱚᱠᱷᱟ ᱠᱮᱫ ᱛᱟᱵᱚᱱᱟ᱾ ᱛᱚᱵᱮ ᱱᱚᱣᱟ ᱨᱮᱫᱚ ᱵᱟᱹᱧ ᱥᱟᱨᱦᱟᱣᱮᱭᱟ, ᱵᱟᱹᱧ ᱥᱟᱯᱳᱨᱴᱮᱭᱟ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱢᱟ ᱞᱟᱹᱭ ᱛᱟᱵᱚᱱ ᱯᱮ, ᱪᱟ ᱧᱩ ᱯᱮ ᱵᱟᱹᱜᱤ ᱛᱟᱵᱚᱱᱟ? ᱱᱚᱝᱠᱟᱱᱟᱜ ᱯᱩᱨᱟᱹ ᱯᱮᱱᱴ, ᱯᱷᱩᱞ ᱯᱮᱱᱴ ᱦᱚᱨᱚᱜ ᱦᱟᱨᱟᱲ ᱯᱮ ᱵᱟᱹᱜᱤ ᱛᱟᱵᱚᱱᱟ? ᱪᱮ ᱚᱞ ᱪᱤᱠᱤ ᱵᱚ ᱞᱟᱹᱜᱩᱭᱟ? ᱡᱩᱫᱤ ᱟᱵᱚᱣᱟᱜ ᱢᱮᱱ ᱚᱞ ᱪᱤᱠᱤ ᱡᱩᱫᱤ ᱵᱚ ᱞᱟᱹᱜᱩᱭᱟ, ᱮᱱᱠᱷᱟᱱ ᱱᱚᱝᱠᱟᱱᱟᱜ ᱯᱮᱱᱴ ᱦᱚᱨᱚᱜ ᱦᱟᱨᱟᱲ ᱦᱚᱸ ᱵᱟᱹᱜᱤ ᱦᱩᱭᱩᱜ ᱛᱟᱵᱚᱱᱟ, ᱥᱮ ᱥᱮᱛᱟᱜ ᱥᱮᱛᱟᱜ ᱡᱟᱦᱟᱸ ᱪᱟ ᱵᱚ ᱥᱤᱲᱩᱵᱮᱜᱼᱟ, ᱥᱚᱨᱯᱚᱫᱮᱜᱼᱟ ᱵᱚ, ᱧᱩᱭᱮᱜᱼᱟ ᱵᱚ, ᱚᱱᱟ ᱦᱚᱸ ᱵᱟᱹᱜᱤ ᱦᱩᱭᱩᱜ ᱛᱟᱵᱚᱱᱟ᱾ ᱪᱤᱠᱟᱹᱛᱮ? ᱚᱱᱟ ᱫᱚ ᱟᱵᱚᱣᱟᱜ ᱫᱚ ᱵᱟᱝ ᱠᱟᱱᱟ, ᱤᱝᱨᱮᱡᱽ ᱠᱚᱣᱟᱜ ᱠᱟᱱᱟ, ᱤᱝᱨᱮᱡᱽ ᱠᱚᱣᱟᱜ ᱠᱟᱱᱟ᱾ ᱤᱝᱨᱮᱡᱽ ᱠᱚᱣᱟᱜ ᱦᱚᱨᱚᱜ ᱦᱟᱨᱟᱲ ᱠᱟᱛᱮ ᱟᱵᱚᱣᱟᱜ ᱞᱤᱯᱤ ᱛᱮ ᱚᱞᱚᱜ ᱫᱚ ᱵᱟᱝ ᱥᱚᱵᱷᱟᱜ ᱠᱟᱱᱟ᱾ ᱱᱚᱣᱟ ᱠᱟᱛᱷᱟᱭ ᱢᱮᱱ ᱟᱠᱟᱫᱼᱟ, ᱱᱚᱣᱟ ᱠᱟᱛᱷᱟᱭ ᱢᱮᱱ ᱟᱠᱟᱫᱼᱟ, ᱟᱹᱰᱤ ᱴᱷᱟᱹᱣᱠᱟᱹ ᱵᱩᱴᱟᱹ ᱥᱟᱺᱦᱤᱡ ᱮ ᱢᱮᱱ ᱟᱠᱟᱫᱼᱟ᱾ ᱚᱱᱟᱛᱮ ᱟᱵᱚ ᱫᱚ ᱪᱟ ᱧᱩ ᱛᱮᱦᱮᱧ ᱠᱷᱚᱱ ᱵᱟᱹᱜᱤ ᱦᱩᱭᱩᱜ ᱛᱟᱵᱚᱱᱟ ᱟᱨ ᱱᱚᱜᱼᱚ ᱱᱚᱝᱠᱟ ᱯᱮᱱᱴ ᱦᱚᱸ ᱦᱚᱨᱚᱜ ᱦᱟᱨᱟᱲ ᱵᱟᱹᱜᱤ ᱦᱩᱭᱩᱜ ᱛᱟᱵᱚᱱᱟ᱾ ᱛᱚᱵᱮ ᱠᱤᱥᱴᱚ ᱥᱚᱨᱮᱱ ᱡᱟᱦᱟᱸ ᱠᱟᱛᱷᱟ ᱢᱮᱱ ᱟᱠᱟᱫ, ᱟᱢ ᱦᱤᱥᱟᱹᱵ ᱛᱮ ᱵᱷᱟᱹᱜᱤ ᱵᱩᱜᱤ ᱠᱟᱛᱷᱟ ᱜᱮ ᱢᱮᱱ ᱟᱠᱟᱫᱼᱟ᱾ ᱟᱢᱟᱜ ᱢᱟᱭᱤᱱᱰ ᱨᱮ ᱵᱮᱥ ᱠᱟᱛᱷᱟᱢ ᱟᱹᱜᱩ ᱟᱠᱟᱫᱼᱟ, ᱢᱮᱱᱠᱷᱟᱱ ᱛᱩᱞᱟᱹ ᱡᱚᱠᱷᱟ ᱫᱚ ᱛᱟᱢ ᱵᱮᱠᱟᱨ ᱵᱟᱹᱨᱜᱤᱞ ᱜᱮᱭᱟ᱾ ᱱᱚᱣᱟ ᱫᱚ ᱱᱤᱫᱷᱟᱹᱱ ᱱᱟᱪᱟᱨ ᱜᱮᱭᱟ, ᱱᱚᱣᱟ ᱫᱚ ᱴᱷᱩ ᱦᱤᱨᱠᱷᱟᱹ ᱜᱮᱭᱟ᱾ ᱛᱚᱵᱮ ᱟᱢ ᱴᱷᱮᱱ ᱠᱤᱥᱴᱚ ᱥᱚᱨᱮᱱ ᱠᱩᱠᱞᱤᱧ ᱫᱚᱦᱚᱭᱟ, ᱡᱚᱠᱷᱚᱱ ᱵᱤᱦᱟᱨ ᱨᱮᱵᱚ ᱛᱟᱦᱮᱸ ᱠᱟᱱᱟ, ᱩᱱ ᱡᱚᱦᱚᱜ ᱵᱷᱤᱱᱟᱹ ᱚᱠᱛᱚ ᱨᱮ ᱟᱢ ᱱᱚᱣᱟ ᱠᱟᱛᱷᱟ ᱪᱮᱫᱟᱜ ᱵᱟᱢ ᱨᱚᱲ ᱚᱰᱚᱠ ᱞᱮᱜᱼᱟ ᱡᱮ ᱵᱤᱦᱟᱨ ᱨᱮᱦᱚᱸ ᱱᱟᱯᱟᱭ ᱜᱮ ᱢᱮᱱᱟᱜ ᱟᱠᱟᱫ ᱵᱚᱱᱟ, ᱟᱥᱟᱢ ᱨᱮ, ᱳᱰᱤᱥᱟ ᱨᱮ, ᱵᱮᱝᱜᱚᱞ ᱨᱮ ᱡᱟᱦᱟᱸ ᱢᱮᱱᱟᱜ ᱟᱠᱟᱫ ᱠᱚᱣᱟ ᱩᱱᱠᱩ ᱱᱟᱯᱟᱭ ᱨᱮᱜᱮ ᱢᱮᱱᱟᱜ ᱟᱠᱟᱫ ᱠᱚᱣᱟ, ᱢᱮᱱᱠᱷᱟᱱ ᱵᱤᱦᱟᱨ ᱠᱷᱚᱱ ᱵᱷᱤᱱᱟᱹ ᱠᱟᱛᱮ ᱡᱷᱟᱲᱠᱷᱚᱸᱰ ᱵᱚ ᱵᱮᱱᱟᱣᱮᱫᱼᱟ, ᱱᱚᱣᱟ ᱞᱟᱹᱜᱤᱫ ᱞᱟᱹᱠᱛᱤ ᱫᱚᱨᱠᱟᱨ ᱜᱮ ᱵᱟᱝ ᱛᱟᱦᱮᱸ ᱠᱟᱱᱟ᱾ ᱩᱱ ᱡᱚᱦᱚᱜ ᱵᱟᱢ ᱢᱮᱱ ᱫᱟᱲᱮᱭᱟᱜᱼᱟ ᱱᱚᱣᱟ ᱠᱟᱛᱷᱟ ᱡᱮ ᱵᱤᱦᱟᱨ ᱠᱷᱚᱱ ᱵᱟᱵᱚ ᱵᱷᱤᱱᱟᱹᱜᱼᱟ, ᱡᱷᱟᱲᱠᱷᱚᱸᱰ ᱫᱤᱥᱚᱢ ᱵᱟᱵᱚ ᱵᱮᱱᱟᱣᱟ, ᱱᱚᱣᱟ ᱠᱟᱛᱷᱟ ᱵᱟᱢ ᱢᱮᱱ ᱫᱟᱲᱮᱭᱟᱜᱼᱟ᱾ ᱢᱮᱱᱠᱷᱟᱱ ᱱᱤᱛᱚᱜ ᱫᱚᱢ ᱢᱮᱱᱮᱜᱼᱟ ᱡᱷᱟᱲᱠᱷᱚᱸᱰ ᱫᱚ ᱟᱞᱮᱭᱟᱜ, ᱵᱤᱦᱟᱨ ᱫᱚ ᱟᱠᱚᱣᱟᱜ᱾ ᱚᱱᱟ ᱫᱚ ᱛᱟᱢ ᱚᱠᱟ ᱞᱮᱠᱟᱱ ᱯᱷᱮᱫᱮᱫ ᱯᱷᱮᱫᱞᱮ ᱠᱟᱛᱷᱟ? ᱳᱰᱤᱥᱟ ᱟᱨ ᱡᱷᱟᱲᱠᱷᱚᱸᱰ ᱵᱷᱤᱱᱟᱹᱭᱮᱫ ᱟᱢ ᱪᱮᱫᱟᱜ? ᱛᱚᱵᱮ ᱱᱚᱣᱟ ᱨᱮ ᱟᱢᱟᱜ ᱥᱚᱢᱚᱨᱛᱷᱚᱱ ᱵᱟᱹᱱᱩᱜ ᱟᱠᱟᱫᱤᱧᱟ᱾ ᱛᱮᱦᱮᱧ ᱯᱮᱱᱴ ᱮᱢ ᱦᱚᱨᱚᱜᱮᱜᱼᱟ, ᱱᱚᱝᱠᱟᱱᱟᱜ ᱡᱷᱟᱹᱞ ᱟᱱᱰᱟᱨᱮᱢ ᱦᱚᱨᱚᱜ ᱦᱟᱨᱟᱲᱮᱜᱼᱟ, ᱢᱟᱱᱟᱣ ᱠᱟᱹᱱᱟᱹᱧ, ᱟᱢ ᱯᱷᱤᱴᱱᱮᱥ ᱮᱢ ᱧᱮᱞᱚᱜ ᱠᱟᱱᱟ, ᱡᱩᱣᱟᱹᱱ ᱠᱚᱲᱟ ᱠᱷᱚᱱ ᱯᱩᱨᱟᱹ ᱦᱤᱨᱳᱢ ᱧᱮᱞᱚᱜ ᱠᱟᱱᱟ᱾ ᱛᱚᱵᱮ ᱡᱩᱣᱟᱹᱱ ᱠᱚᱲᱟ ᱠᱚᱢ ᱯᱷᱮᱞ ᱠᱚ ᱨᱮᱦᱚᱸ, ᱟᱢᱟᱜ ᱱᱚᱣᱟ ᱯᱩᱨᱟᱹ ᱯᱮᱱᱴ, ᱯᱷᱩᱞ ᱯᱮᱱᱴ ᱛᱮ ᱟᱢᱟᱜ ᱨᱩᱯ ᱟᱹᱨᱩ ᱯᱷᱮᱨᱟᱣ ᱨᱮᱦᱚᱸ ᱦᱤᱨᱳᱢ ᱧᱮᱞᱚᱜᱼᱟ, ᱦᱤᱨᱳᱢ ᱧᱮᱞᱚᱜ ᱠᱟᱱᱟ, ᱛᱚᱵᱮ ᱱᱚᱣᱟ ᱯᱮᱱᱴ ᱫᱚ ᱟᱢᱟᱜ ᱫᱚ ᱵᱟᱝ ᱠᱟᱱᱟ᱾ ᱟᱢᱮᱢ ᱢᱮᱱᱮᱜᱼᱟ, "ᱯᱷᱩᱞ ᱯᱮᱱᱴ ᱛᱮ ᱥᱚᱵᱷᱟᱜ ᱠᱟᱹᱱᱟᱹᱧ, ᱪᱮᱦᱨᱟᱧ ᱧᱮᱞᱚᱜ ᱠᱟᱱᱟ, ᱪᱚᱨᱚᱠᱤᱧ ᱧᱮᱞᱚᱜ ᱠᱟᱱᱟ, ᱡᱩᱣᱟᱹᱱ ᱠᱚᱲᱟ ᱠᱚ ᱯᱩᱨᱟᱹᱧ ᱯᱷᱮᱞ ᱩᱛᱟᱹᱨᱮᱫ ᱠᱚᱣᱟ, ᱦᱟᱲᱟᱢ ᱦᱟᱰᱜᱟᱨ ᱚᱠᱛᱚ ᱨᱮᱦᱚᱸ ᱯᱩᱨᱟᱹ ᱯᱷᱤᱴᱱᱮᱥ ᱤᱧ ᱧᱮᱞᱚᱜ ᱠᱟᱱᱟ", ᱱᱚᱣᱟ ᱢᱮᱱᱛᱮ ᱟᱞᱚᱢ ᱵᱷᱟᱹᱵᱤᱭᱟ᱾ ᱦᱩᱭ ᱫᱟᱲᱮᱭᱟᱜᱼᱟ ᱟᱢᱟᱜ ᱠᱟᱱᱟ, ᱟᱢᱮᱢ ᱤᱭᱩᱡᱮᱜᱼᱟ, ᱟᱢᱟᱜ ᱠᱟᱱᱟ, ᱟᱢᱟᱜ ᱮᱢ ᱢᱚᱱᱮᱜᱼᱟ ᱟᱢᱟᱜ ᱠᱟᱱᱟ, ᱢᱮᱱᱠᱷᱟᱱ ᱟᱞᱮ ᱞᱮ ᱦᱚᱨᱚᱜᱮᱜᱼᱟ, ᱢᱟᱱᱟᱜ ᱠᱟᱹᱱᱟᱹᱧ, ᱦᱚᱨᱚᱜ ᱠᱟᱛᱮ ᱦᱟᱴ ᱯᱟᱛᱟ, ᱡᱟᱛᱨᱟ ᱯᱟᱛᱟ ᱜᱚᱴᱟ ᱞᱮ ᱫᱟᱬᱟᱱ ᱠᱟᱱᱟ, ᱯᱮᱲᱟ ᱯᱨᱚᱵᱷᱩ ᱚᱲᱟᱜ ᱞᱮ ᱪᱟᱞᱟᱜ ᱠᱟᱱᱟ ᱦᱤᱨᱤ, ᱢᱟᱱᱟᱜ ᱠᱟᱹᱱᱟᱹᱧ, ᱦᱚᱨᱚᱜᱮᱜᱼᱟ ᱞᱮ, ᱢᱮᱱᱠᱷᱟᱱ ᱟᱞᱮ ᱫᱚ ᱱᱚᱣᱟ ᱞᱮ ᱢᱮᱱᱟ, ᱪᱮ ᱤᱧ ᱫᱚ ᱱᱚᱣᱟ ᱜᱤᱧ ᱢᱮᱱᱟ, ᱟᱞᱮᱭᱟᱜ ᱫᱚ ᱵᱟᱝ ᱠᱟᱱᱟ, ᱪᱮ ᱤᱧᱟᱹᱜ ᱫᱚ ᱵᱟᱝ ᱠᱟᱱᱟ᱾ ᱤᱧᱟᱹᱜ ᱡᱩᱫᱤ ᱦᱩᱭ ᱠᱚᱜ ᱠᱷᱟᱱ ᱱᱚᱣᱟ ᱦᱚᱨᱚᱜ ᱦᱟᱨᱟᱲ ᱠᱟᱛᱮ ᱡᱟᱦᱮᱨ ᱜᱟᱲ ᱛᱮ ᱵᱚᱸᱜᱟ ᱵᱩᱨᱩ ᱡᱚᱦᱚᱜ ᱤᱧ ᱥᱩᱨ ᱠᱚᱜᱼᱟ᱾ ᱟᱞᱮᱭᱟᱜ ᱠᱟᱱ ᱠᱷᱟᱱ ᱱᱚᱣᱟ ᱦᱚᱨᱚᱜ ᱦᱟᱨᱟᱲ ᱠᱟᱛᱮ ᱥᱚᱢᱟᱡᱽ ᱥᱟᱶᱛᱟ ᱨᱮᱱᱟᱜ ᱠᱟᱹᱢᱤ ᱨᱮ ᱱᱚᱣᱟ ᱤᱭᱩᱡᱽ ᱵᱮᱵᱚᱦᱟᱨ ᱠᱟᱛᱮ ᱦᱚᱨᱚᱜ ᱦᱟᱨᱟᱲ ᱠᱟᱛᱮᱧ ᱪᱟᱞᱟᱣ ᱠᱚᱜᱼᱟ᱾ ᱢᱮᱱᱠᱷᱟᱱ ᱱᱚᱣᱟ ᱦᱚᱨᱚᱜ ᱠᱟᱛᱮ ᱤᱧ ᱫᱚ ᱵᱟᱹᱧ ᱪᱟᱞᱟᱜ ᱠᱟᱱᱟ᱾ ᱪᱤᱠᱟᱹᱛᱮ? ᱱᱚᱣᱟ ᱫᱚ ᱤᱧᱟᱹᱜ ᱫᱚ ᱵᱟᱝ ᱠᱟᱱᱟ, ᱟᱞᱮᱭᱟᱜ ᱫᱚ ᱵᱟᱝ ᱠᱟᱱᱟ᱾ ᱟᱢᱟᱜ ᱦᱩᱭ ᱫᱟᱲᱮᱭᱟᱜᱼᱟ, ᱟᱢᱮᱢ ᱦᱚᱨᱚᱜᱮᱜᱼᱟ, ᱟᱯᱮᱭᱟᱜ ᱨᱮᱫᱚ ᱜᱟᱯᱟᱱ ᱜᱮᱭᱟ᱾ ᱵᱟᱰᱟᱭ ᱜᱤᱭᱟᱹᱧ, ᱟᱞᱮ ᱠᱷᱚᱱ ᱫᱚᱢ ᱥᱟᱦᱟ ᱟᱠᱟᱱᱟ, ᱟᱞᱮ ᱠᱷᱚᱱ ᱫᱚᱢ ᱵᱷᱤᱱᱟᱹ ᱟᱠᱟᱱᱟ᱾ ᱚᱱᱟ ᱢᱮᱱᱛᱮ ᱱᱚᱣᱟ ᱠᱟᱛᱷᱟᱢ ᱢᱮᱱ ᱫᱟᱲᱮᱭᱟᱜ ᱠᱟᱱᱟ ᱡᱮ ᱱᱚᱣᱟ ᱫᱚ ᱤᱧᱟᱹᱜ ᱠᱟᱱᱟ, ᱤᱧᱟᱹᱜ ᱠᱟᱱᱟ᱾ ᱪᱮᱫᱟᱜ ᱥᱮ ᱟᱢᱟᱜ ᱡᱟᱦᱟᱸ ᱠᱚᱨᱮ ᱟᱢᱮᱢ ᱪᱟᱞᱟᱜ ᱠᱟᱱᱟ, ᱡᱟᱦᱟᱸ ᱨᱮ ᱥᱟᱶ ᱨᱮ ᱥᱮᱞᱮᱫ ᱨᱮ ᱢᱮᱱᱟᱜ ᱟᱠᱟᱫ ᱢᱮᱭᱟ, ᱢᱮᱥᱟ ᱨᱮ ᱢᱮᱱᱟᱜ ᱟᱠᱟᱫ ᱢᱮᱭᱟ, ᱚᱱᱟ ᱠᱚᱨᱮᱢ ᱥᱮᱱᱚᱜ ᱠᱟᱱᱟ, ᱮᱱᱠᱷᱟᱱ ᱟᱢ ᱫᱚᱢ ᱩᱭᱦᱟᱹᱨᱮᱜᱼᱟ, ᱤᱧᱟᱹᱜ ᱠᱟᱱ ᱜᱮᱭᱟ᱾ ᱦᱤᱨᱳᱧ ᱧᱮᱞᱚᱜ ᱠᱟᱱᱟ, ᱡᱷᱟᱠᱟᱥᱤᱧ ᱧᱮᱞᱚᱜ ᱠᱟᱱᱟ, ᱥᱩᱯᱟᱨ ᱰᱟᱺᱜᱩᱣᱟᱹ ᱠᱚᱲᱟ ᱠᱚᱧ ᱯᱷᱮᱞ ᱩᱛᱟᱹᱨᱮᱫ ᱠᱚᱣᱟ, ᱦᱟᱲᱟᱢ ᱦᱟᱰᱜᱟᱨ ᱚᱠᱛᱚ ᱨᱮ, ᱛᱚᱵᱮ ᱟᱢᱟᱜ ᱠᱟᱱ ᱨᱮᱦᱚᱸ, ᱛᱚᱵᱮ ᱟᱞᱮᱭᱟᱜ ᱫᱚ ᱵᱟᱝ ᱠᱟᱱᱟ᱾ ᱚᱱᱟᱛᱤᱧ ᱢᱮᱱᱟ, ᱚᱞ ᱪᱤᱠᱤ ᱱᱚᱣᱟ ᱯᱩᱨᱟᱹ ᱯᱮᱱᱴ, ᱯᱷᱩᱞ ᱯᱮᱱᱴ ᱟᱨ ᱥᱮᱛᱟᱜ ᱥᱮᱛᱟᱜ ᱵᱚ ᱥᱤᱲᱩᱵᱮᱫ ᱥᱚᱨᱯᱚᱫᱮᱫ ᱪᱟᱭ ᱥᱟᱞᱟᱜ ᱟᱞᱚᱢ ᱛᱩᱞᱟᱹ ᱡᱚᱠᱷᱟᱭᱟ᱾ ᱟᱨ ᱵᱟᱠᱷᱟᱱ ᱚᱠᱚᱭ ᱦᱚᱸ ᱵᱟᱞᱮ ᱵᱟᱹᱜᱤᱭᱟᱠᱚᱣᱟ, ᱚᱠᱚᱭ ᱦᱚᱸ ᱵᱟᱞᱮ ᱵᱟᱹᱜᱤᱭᱟᱠᱚᱣᱟ᱾ ᱟᱹᱛᱩ ᱦᱚᱲᱮ ᱦᱩᱭᱩᱜ, ᱚᱲᱟᱜ ᱨᱤᱱᱤᱡ ᱟᱯᱱᱟᱨ ᱦᱚᱲᱮ ᱦᱩᱭᱩᱜ, ᱪᱮ ᱱᱤᱡᱚᱨᱤᱡ ᱟᱯᱟᱛ ᱜᱮ ᱦᱩᱭᱩᱜ, ᱪᱟᱦᱮ ᱠᱤᱥᱴᱚ ᱥᱚᱨᱮᱱ ᱟᱢ ᱜᱮᱢ ᱦᱩᱭᱩᱜ, ᱪᱟᱦᱮ ᱵᱟᱹᱵᱩ ᱫᱷᱚᱱ ᱵᱤᱴᱤ ᱫᱷᱚᱱᱮ ᱦᱩᱭᱩᱜ, ᱪᱟᱦᱮ ᱡᱟᱦᱟᱸᱭ ᱵᱤᱨᱳᱫᱷᱤ ᱜᱮ ᱦᱩᱭᱩᱜ, ᱢᱮᱱᱫᱚ ᱪᱟᱦᱮ ᱥᱚᱨᱠᱟᱨ ᱜᱮ ᱦᱩᱭᱩᱜ, ᱯᱩᱪᱩᱡ ᱫᱚ ᱵᱟᱭ ᱯᱩᱪᱩᱡᱚᱜᱼᱟ᱾ ᱡᱟᱦᱟᱸ ᱞᱮᱠᱟᱨᱮ ᱟᱹᱛᱩ ᱚᱲᱟᱜ ᱨᱮ ᱢᱟᱹᱡᱷᱤ ᱵᱟᱵᱟ ᱡᱩᱫᱤ ᱠᱟᱹᱭᱟᱭ, ᱩᱱᱤ ᱡᱩᱫᱤ ᱜᱩᱱᱦᱟᱹᱭᱟᱭ, ᱮᱱᱠᱷᱟᱱ ᱩᱱᱤ ᱦᱚᱸᱵᱚ ᱫᱚᱨᱵᱟᱨᱮ ᱠᱟᱱᱟ, ᱩᱱᱤ ᱦᱚᱸᱵᱚ ᱰᱟᱸᱰᱚᱢᱮ ᱠᱟᱱᱟ᱾ ᱚᱱᱠᱟᱜᱮ ᱥᱚᱨᱠᱟᱨᱮ ᱦᱩᱭᱩᱜ, ᱪᱮ ᱠᱤᱥᱴᱚ ᱥᱚᱨᱮᱱ ᱟᱢᱮᱢ ᱦᱩᱭᱩᱜ, ᱟᱨ ᱵᱟᱝ ᱵᱟᱹᱵᱩ ᱫᱷᱚᱱᱮ ᱦᱩᱭᱩᱜ, ᱪᱟᱦᱮ ᱚᱲᱟᱜ ᱦᱚᱲᱮ ᱦᱩᱭᱩᱜ, ᱪᱮ ᱱᱤᱡᱚᱨᱤᱡ ᱟᱯᱟᱛᱮ ᱦᱩᱭᱩᱜ, ᱵᱟᱹᱜᱤ ᱫᱚ ᱵᱟᱞᱮ ᱵᱟᱹᱜᱤᱭᱟᱠᱚᱣᱟ᱾ ᱚᱞ ᱪᱤᱠᱤ ᱵᱟᱹᱭᱨᱤ ᱵᱤᱨᱳᱫᱷᱤ ᱢᱟᱱᱮ ᱜᱩᱨᱩ ᱜᱚᱢᱠᱮ ᱵᱟᱹᱭᱨᱤ ᱵᱤᱨᱳᱫᱷᱤ, ᱜᱩᱨᱩ ᱜᱚᱢᱠᱮ ᱵᱟᱹᱭᱨᱤ ᱵᱤᱨᱳᱫᱷᱤ ᱢᱟᱱᱮ ᱟᱞᱮ ᱚᱞ ᱪᱤᱠᱤ ᱫᱚᱨᱚᱫᱤᱭᱟᱹ, ᱚᱞ ᱪᱤᱠᱤ ᱫᱩᱞᱟᱹᱲᱤᱭᱟᱹ, ᱚᱞ ᱪᱤᱠᱤ ᱥᱟᱯᱳᱨᱴᱟᱨ ᱠᱚᱭ ᱵᱟᱹᱭᱨᱤ ᱵᱤᱨᱳᱫᱷᱤ᱾ ᱛᱚᱵᱮ ᱦᱩᱸᱥᱤᱭᱟᱹᱨᱚᱜ ᱯᱮ, ᱥᱟᱢᱵᱲᱟᱜ ᱯᱮ, ᱥᱟᱞᱮᱱᱰᱟᱨᱚᱜ ᱯᱮ, ᱜᱚᱰ ᱡᱚᱦᱟᱨᱚᱜ ᱯᱮ, ᱟᱨ ᱥᱟᱱᱟᱢ ᱠᱚ ᱥᱟᱶᱨᱮ ᱥᱟᱶ ᱛᱟᱵᱚᱱ ᱯᱮ, ᱟᱨ ᱡᱩᱢᱤᱫ ᱠᱟᱛᱮ ᱫᱮ ᱞᱟᱦᱟ ᱥᱮᱫ ᱵᱚ ᱞᱟᱦᱟᱱᱛᱤᱭᱟ᱾ ᱛᱚᱵᱮ ᱢᱟ, ᱚᱞ ᱨᱚᱲ ᱠᱚ ᱯᱷᱮᱫᱮᱫ ᱯᱷᱮᱫᱞᱤ ᱵᱟᱝ ᱠᱟᱛᱮ, ᱨᱚᱲ ᱢᱟ, ᱟᱲᱟᱝ ᱢᱟ, ᱵᱷᱟᱥᱟ ᱢᱟ, ᱟᱣᱟᱡᱽ ᱢᱟ ᱟᱯᱟᱱ ᱟᱹᱯᱤᱱ ᱵᱷᱤᱱᱟᱹ ᱜᱮ ᱛᱟᱵᱚᱱᱟ᱾ ᱛᱚᱵᱮ ᱚᱱᱟ ᱤᱫᱤ ᱠᱟᱛᱮ ᱚᱞ ᱨᱮ ᱵᱟᱹᱭᱨᱤ ᱵᱤᱨᱳᱫᱷᱤ ᱟᱞᱚ ᱛᱟᱦᱮᱱ ᱢᱟ᱾ ᱚᱞ ᱪᱤᱠᱤ ᱞᱤᱯᱤ ᱫᱮ ᱡᱷᱟᱲᱠᱷᱚᱸᱰ ᱨᱮ ᱞᱟᱹᱜᱩ ᱦᱚᱪᱚᱣᱟᱜ ᱢᱮ ᱱᱟᱭ ᱛᱮ ᱱᱟᱯᱟᱭ ᱛᱮ᱾ ᱡᱟᱦᱟᱸ ᱛᱤᱱᱟᱹᱜ ᱜᱮ ᱵᱟᱹᱭᱨᱤ ᱵᱤᱨᱳᱫᱷᱤ ᱢᱮᱱᱟᱜ ᱟᱠᱟᱫ ᱯᱮ ᱛᱟᱵᱚᱱᱟ, ᱡᱟᱦᱟᱸ ᱨᱮ ᱟᱯᱮᱭᱟᱜ ᱩᱭᱦᱟᱹᱨ, ᱡᱟᱦᱟᱸ ᱨᱮ ᱟᱯᱮᱭᱟᱜ ᱵᱤᱪᱟᱹᱨ ᱦᱩᱲᱟᱹᱜ ᱦᱟᱲᱟᱜᱚᱜ ᱠᱟᱱᱟ, ᱚᱱᱟ ᱫᱚᱵᱚ ᱥᱚᱢᱟᱫᱷᱟᱱᱟ, ᱥᱟᱢᱴᱟᱣ ᱟᱵᱚ᱾ ᱯᱟᱨᱟᱵᱽ ᱯᱩᱱᱟᱹᱭ ᱡᱟᱦᱟᱸ ᱞᱮᱠᱟ ᱛᱟᱭᱚᱢ ᱢᱟᱲᱟᱝ ᱢᱮᱱᱟᱜ ᱟᱠᱟᱫ ᱛᱟᱵᱚᱱᱟ, ᱨᱚᱲ ᱟᱲᱟᱝ ᱡᱟᱦᱟᱸ ᱞᱮᱠᱟ ᱫᱮᱥ ᱡᱟᱹᱱᱤ ᱵᱮᱥ ᱢᱮᱱᱟᱜ ᱟᱠᱟᱫ ᱛᱟᱵᱚᱱᱟ, ᱚᱱᱟ ᱦᱚᱸ ᱵᱟᱹᱭ ᱵᱟᱹᱭ ᱛᱮᱵᱚ ᱞᱟᱜ ᱥᱚᱢᱟᱱᱟ, ᱵᱟᱹᱭ ᱵᱟᱹᱭ ᱛᱮᱵᱚ ᱪᱤᱠᱟᱹᱬᱟ᱾ ᱪᱤᱠᱟᱹᱬ ᱠᱟᱛᱮ ᱟᱵᱚᱣᱟᱜ ᱩᱭᱦᱟᱹᱨ ᱵᱚ ᱴᱷᱤᱠᱟᱹᱬᱟ ᱟᱨ ᱟᱵᱚ ᱢᱤᱫᱚᱜ ᱦᱩᱭᱩᱜ ᱛᱟᱵᱚᱱᱟ᱾ ᱡᱩᱫᱤ ᱵᱚ ᱟᱵᱚ ᱠᱟᱱᱟ, ᱡᱩᱫᱤ ᱵᱚ ᱟᱵᱚ ᱠᱟᱱᱟ, ᱢᱤᱫᱚᱜ ᱦᱩᱭᱩᱜ ᱛᱟᱵᱚᱱᱟ, ᱡᱚᱛᱚᱣᱟᱜ ᱩᱭᱦᱟᱹᱨ ᱥᱚᱢᱟᱱ ᱦᱩᱭᱩᱜ ᱛᱟᱵᱚᱱᱟ᱾ ᱥᱚᱢᱟᱱ ᱠᱟᱛᱮ ᱟᱵᱚ ᱡᱩᱢᱤᱫ ᱨᱮ ᱡᱩᱢᱤᱫᱚᱜ ᱦᱩᱭᱩᱜ ᱛᱟᱵᱚᱱᱟ, ᱡᱟᱦᱟᱸᱛᱮ ᱟᱵᱚᱨᱮᱱ ᱵᱟᱹᱭᱨᱤ, ᱟᱵᱚᱨᱮᱱ ᱵᱤᱨᱳᱫᱷᱤ ᱠᱚᱦᱚᱸ ᱟᱵᱚ ᱧᱮᱞ ᱛᱮᱠᱚ ᱵᱚᱛᱚᱨᱚᱜ ᱢᱟ᱾ ᱟᱨ ᱡᱩᱫᱤ ᱱᱚᱝᱠᱟ ᱜᱮᱵᱚ ᱛᱟᱦᱮᱱᱟ, ᱟᱯᱮ ᱚᱱᱛᱮ ᱨᱮ ᱦᱩ ᱦᱟᱨᱞᱟ, ᱟᱞᱮ ᱱᱚᱛᱮ ᱨᱮ ᱦᱩ ᱦᱟᱨᱞᱟ, ᱦᱩ ᱦᱟᱨᱞᱟ, ᱦᱩ ᱦᱟᱨᱞᱟ ᱛᱮ ᱡᱩᱫᱤ ᱟᱵᱚᱱᱟᱜ ᱚᱞᱪᱤᱠᱤ ᱵᱚ ᱜᱩᱨᱞᱟᱹ ᱚᱪᱚᱭᱟ, ᱮᱱᱠᱷᱟᱱ ᱟᱵᱚᱣᱟᱜ ᱡᱩᱢᱤᱫ ᱫᱚ ᱵᱟᱝ ᱦᱩᱭᱩᱜᱼᱟ᱾ ᱡᱩᱢᱤᱫᱚᱜ ᱞᱟᱹᱜᱤᱫ, ᱱᱚᱣᱟ ᱠᱚ ᱥᱟᱢᱴᱟᱣ ᱞᱟᱹᱜᱤᱫ ᱫᱮ ᱯᱷᱟᱥᱴ ᱯᱩᱭᱞᱩ ᱱᱮᱦᱚᱨ ᱤᱧᱟᱹᱜ ᱫᱚ ᱚᱞ ᱪᱤᱠᱤ ᱫᱮ ᱞᱟᱹᱜᱩᱜ ᱢᱟ, ᱞᱟᱹᱜᱩ ᱦᱚᱪᱚᱣᱟᱜ ᱯᱮ᱾ ᱞᱟᱹᱜᱩᱜ ᱠᱟᱱᱟ, ᱞᱟᱹᱜᱩᱜᱼᱟ, ᱱᱚᱣᱟ ᱨᱮ ᱴᱮᱠᱟᱣ ᱫᱟᱨᱟᱢ ᱫᱟᱹᱵᱤ ᱟᱞᱚᱯᱮ ᱫᱚᱦᱚᱭ ᱛᱟᱵᱚᱱᱟ᱾ ᱱᱚᱣᱟ ᱡᱩᱫᱤ ᱞᱟᱜᱟᱣ ᱮᱱᱟ, ᱟᱵᱚᱣᱟᱜ ᱚᱞ ᱛᱮ ᱡᱩᱫᱤ ᱟᱵᱚ ᱚᱞᱚᱜᱼᱟ, ᱟᱵᱚᱣᱟᱜ ᱨᱚᱲ ᱛᱮᱵᱚ ᱨᱚᱲ ᱠᱟᱱᱟ, ᱚᱱᱠᱟᱜᱮ ᱟᱵᱚᱨᱮᱱ ᱜᱤᱫᱽᱨᱟᱹ ᱠᱚᱦᱚᱸ ᱟᱵᱚᱣᱟᱜ ᱛᱮ ᱟᱹᱰᱤ ᱞᱚᱜᱚᱱ, ᱟᱹᱰᱤ ᱩᱥᱟᱹᱨᱟ ᱠᱚ ᱥᱤᱠᱷᱤᱛᱚᱜᱼᱟ᱾ ᱮᱴᱟᱜ ᱟᱲᱟᱝ ᱛᱮ, ᱮᱴᱟᱜ ᱚᱞ ᱛᱮ ᱟᱵᱚᱨᱮᱱ ᱜᱤᱫᱽᱨᱟᱹ ᱯᱤᱫᱟᱹᱨ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱵᱩᱡᱷᱟᱹᱣ ᱞᱟᱹᱜᱤᱫ ᱰᱷᱮᱨ ᱚᱠᱛᱚ ᱥᱚᱢᱚᱭ ᱞᱟᱜᱟᱜ ᱠᱟᱱᱟ᱾ ᱚᱱᱟᱛᱮ ᱟᱵᱚᱣᱟᱜ ᱚᱠᱠᱷᱚᱨ ᱠᱚᱢ ᱨᱮᱦᱚᱸ ᱚᱱᱟᱨᱮ ᱴᱮᱢᱮᱡ, ᱚᱱᱟᱨᱮ ᱠᱷᱟᱴᱚ, ᱚᱱᱟᱨᱮ ᱫᱟᱲᱮ ᱠᱚᱢ ᱜᱮᱭᱟ ᱢᱮᱱᱛᱮ ᱟᱞᱚᱯᱮ ᱩᱭᱦᱟᱹᱨᱟ᱾ ᱚᱞ ᱪᱤᱠᱤ ᱞᱤᱯᱤ ᱫᱚ ᱱᱚᱝᱠᱟᱱᱟᱜ ᱠᱟᱱᱟ, 30ᱴᱤ ᱪᱮ 35ᱴᱤ, ᱚ, ᱚ ᱛᱚᱝᱜᱚᱞ ᱢᱩᱪᱟᱹᱫ ᱫᱷᱟᱹᱨᱤᱡ ᱢᱮᱱ ᱞᱮᱠᱷᱟᱱ ᱫᱚ 30ᱴᱤ, ᱟᱨ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ ᱯᱷᱟᱨᱠᱟ ᱚᱦᱚᱫ ᱢᱮᱱ ᱢᱮᱥᱟ ᱠᱟᱛᱮ 35, 35ᱴᱤ ᱦᱩᱭᱩᱜ ᱠᱟᱱᱟ᱾ ᱱᱚᱣᱟ ᱨᱮᱱᱟᱜ ᱜᱩᱱ ᱜᱟᱵᱮ, ᱱᱚᱣᱟ ᱨᱮᱱᱟᱜ ᱫᱟᱲᱮ ᱟᱹᱰᱤ ᱠᱮᱴᱮᱡ ᱜᱮᱭᱟ᱾ ᱜᱩᱨᱩ ᱜᱚᱢᱠᱮᱭᱟᱜ ᱦᱟᱛᱟᱝ ᱫᱚ ᱤᱱᱠᱟᱹ ᱫᱚ ᱵᱟᱝ ᱛᱟᱦᱮᱸ ᱠᱟᱱᱟ᱾ ᱜᱩᱨᱩ ᱜᱚᱢᱠᱮ ᱫᱚ ᱦᱚᱲ ᱫᱚ ᱵᱟᱝ ᱠᱟᱱᱟᱭ, ᱩᱱᱤ ᱫᱚ ᱢᱟᱹᱱᱢᱤ ᱨᱩᱯ ᱛᱮ ᱵᱚᱸᱜᱟ ᱜᱮ ᱩᱯᱮᱞ ᱞᱮᱱᱟᱭ᱾ ᱛᱚᱵᱮ ᱩᱱᱤ ᱵᱚᱸᱜᱟ ᱦᱟᱜ ᱟᱥᱤᱥ, ᱩᱱᱤᱭᱟᱜ ᱫᱟᱲᱮ ᱫᱮ ᱟᱵᱚ ᱠᱚᱣᱟᱜ ᱫᱟᱲᱮ, ᱟᱵᱚᱣᱟᱜ ᱠᱚᱣᱟᱜ ᱫᱟᱲᱮ ᱨᱮ ᱡᱩᱫᱤ ᱟᱵᱚ ᱜᱮᱵᱚ ᱟᱲᱮᱭᱟ, ᱮᱱᱠᱷᱟᱱ ᱟᱵᱚᱣᱟᱜ ᱡᱩᱢᱤᱫ ᱫᱚ ᱚᱦᱚ ᱟᱱ ᱜᱮᱭᱟ᱾ ᱚᱱᱟᱛᱤᱧ ᱢᱮᱱᱮᱫᱼᱟ, ᱚᱞ ᱪᱤᱠᱤ ᱫᱚ ᱱᱚᱝᱠᱟᱭ ᱚᱞᱟ, ᱱᱚᱝᱠᱟ ᱯᱩᱥᱴᱟᱹᱣ ᱚᱞᱚᱜᱚᱜᱼᱟ, ᱚᱠᱟ ᱚᱞ ᱦᱚᱸ ᱵᱟᱭ ᱫᱟᱲᱮᱭᱟᱜᱼᱟ᱾ ᱦᱤᱱᱫᱤ, ᱤᱝᱞᱤᱥ, ᱩᱲᱤᱭᱟᱹ, ᱵᱟᱝᱞᱟ, ᱡᱟᱦᱟᱸ ᱛᱤᱱᱟᱹᱜ ᱜᱮ ᱢᱮᱱᱟᱜ ᱟᱠᱟᱫ, ᱡᱚᱛᱚ ᱚᱞ ᱠᱷᱚᱱ ᱟᱵᱚ ᱚᱞ ᱪᱤᱠᱤ ᱫᱚ ᱯᱩᱨᱟᱹ ᱯᱟᱣᱟᱨᱯᱷᱩᱞ ᱟᱨ 100% ᱯᱩᱥᱴᱟᱹᱣ ᱱᱤᱥᱴᱟᱹᱣ ᱚᱞᱚᱜᱚᱜᱼᱟ᱾ ᱛᱚᱵᱮ ᱱᱚᱣᱟ ᱤᱫᱤ ᱠᱟᱛᱮ ᱟᱯᱮᱭᱟᱜ ᱩᱭᱦᱟᱹᱨ ᱴᱮᱢᱮᱡ ᱜᱮᱭᱟ, ᱠᱷᱟᱴᱚ ᱜᱮᱭᱟ, ᱟᱛᱨᱟ ᱜᱮᱭᱟ, ᱚᱱᱟ ᱢᱮᱱᱛᱮ ᱱᱚᱣᱟ ᱯᱩᱥᱴᱟᱹᱣ ᱥᱟᱺᱦᱤᱡ ᱵᱟᱯᱮ ᱯᱟᱲᱦᱟᱣ ᱫᱟᱲᱮᱭᱟᱜ ᱠᱟᱱᱟ᱾ ᱫᱟᱜ ᱫᱟᱜᱽ ᱛᱟᱞᱟᱨᱮ ᱛᱚᱯᱷᱟᱛ ᱯᱮ ᱧᱮᱧᱟᱢᱮᱜᱼᱟ, ᱢᱮᱱᱠᱷᱟᱱ ᱚᱞ ᱚᱠᱟ ᱞᱮᱠᱟ ᱚᱞᱚᱜᱚᱜᱼᱟ ᱚᱱᱟᱨᱮ ᱵᱟᱲᱟᱭ ᱵᱟᱹᱱᱩᱜ ᱟᱠᱟᱫ ᱛᱟᱯᱮᱭᱟ᱾ ᱵᱟᱲᱟᱭ ᱞᱟᱹᱜᱤᱫ ᱛᱮ ᱠᱩᱨᱩᱢᱩᱴᱩᱭ ᱛᱟᱵᱚᱱ ᱯᱮ᱾ ᱚᱱᱮᱧ ᱢᱮᱱ ᱠᱮᱫ, ᱟᱵᱚᱣᱟᱜ ᱚᱞ ᱫᱚ ᱱᱩᱱᱟᱹᱜ ᱯᱩᱥᱴᱟᱹᱣ ᱚᱞᱚᱜᱚᱜᱼᱟ, ᱱᱩᱱᱟᱹᱜ ᱯᱩᱥᱴᱟᱹᱣ ᱚᱞᱚᱜᱚᱜᱼᱟ, ᱯᱩᱨᱟᱹ 100% ᱯᱩᱥᱴᱟᱹᱣ ᱚᱞᱚᱜᱚᱜᱼᱟ, ᱡᱟᱦᱟᱸ ᱫᱚ ᱤᱝᱞᱤᱥ ᱵᱟᱭ ᱫᱟᱲᱮᱭᱟᱜᱼᱟ, ᱡᱟᱦᱟᱸ ᱫᱚ ᱩᱲᱤᱭᱟᱹ, ᱵᱟᱝᱞᱟ, ᱦᱤᱱᱫᱤ ᱵᱟᱭ ᱫᱟᱲᱮᱭᱟᱜᱼᱟ, ᱩᱱᱟᱹᱜ ᱯᱩᱥᱴᱟᱹᱣ, ᱩᱱᱟᱹᱜ ᱱᱤᱥᱴᱟᱹ ᱚᱞᱚᱜᱚᱜᱼᱟ᱾ ᱛᱚᱵᱮ ᱢᱟ, ᱥᱟᱱᱟᱢ ᱠᱚᱴᱷᱮᱱ ᱤᱧᱟᱹᱜ ᱱᱮᱦᱚᱨ ᱡᱚᱦᱟᱨ ᱛᱟᱦᱮᱱᱟ, ᱚᱞᱪᱤᱠᱤ ᱵᱟᱹᱭᱨᱤ ᱵᱤᱨᱳᱫᱷᱤ ᱠᱚᱴᱷᱮᱱ, ᱡᱟᱦᱟᱸ ᱛᱤᱱᱟᱹᱜ ᱯᱮ ᱵᱤᱨᱳᱫᱷ ᱠᱮᱜᱼᱟ, ᱢᱟ ᱵᱤᱨᱳᱫᱷ ᱠᱮᱜᱼᱟ ᱛᱟᱵᱚᱱ ᱯᱮ, ᱛᱚᱵᱮ ᱛᱷᱩᱠᱩᱢ ᱯᱮ, ᱦᱟᱹᱯᱤᱫ ᱯᱮ, ᱟᱨ ᱫᱮ ᱥᱟᱶᱨᱮ ᱛᱟᱦᱮᱸ ᱞᱟᱹᱜᱤᱫ ᱫᱮ ᱨᱤᱠᱟᱹᱭ ᱛᱟᱵᱚᱱ ᱯᱮ᱾ ᱛᱚᱵᱮ ᱮᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱛᱮᱦᱮᱧᱟᱜ ᱱᱚᱣᱟ ᱠᱷᱟᱴᱚ ᱢᱟᱪᱷᱟ ᱵᱷᱤᱰᱤᱭᱳ ᱫᱚ ᱦᱟᱸᱜ ᱱᱤᱝᱠᱟᱹ ᱜᱮ᱾ ᱟᱨ ᱱᱚᱣᱟ ᱠᱚᱜᱮ ᱛᱟᱦᱮᱸ ᱠᱟᱱᱟ ᱜᱚᱢᱠᱮᱭᱟᱜ ᱫᱟᱢᱟᱱ ᱠᱟᱛᱷᱟ ᱠᱚ ᱪᱮ ᱟᱥᱚᱞ ᱢᱟᱨᱟᱝ ᱯᱚᱭᱮᱱᱴ ᱠᱚ, ᱡᱟᱦᱟᱸ ᱫᱚ ᱥᱳᱥᱟᱞ ᱢᱤᱰᱤᱭᱟ ᱛᱟᱞᱟᱨᱮ ᱦᱮᱞᱠᱟᱜ ᱠᱟᱱ, ᱡᱷᱟᱞᱠᱟᱜ ᱠᱟᱱ ᱛᱟᱦᱮᱸᱫ᱾ ᱛᱚᱵᱮ ᱢᱟ, ᱱᱚᱣᱟ ᱤᱫᱤ ᱠᱟᱛᱮ ᱟᱯᱮᱭᱟᱜ ᱩᱭᱦᱟᱹᱨ ᱪᱮᱫ, ᱵᱤᱪᱟᱹᱨ ᱪᱮᱫ, ᱱᱤᱦᱟᱹᱛᱤ ᱠᱚᱢᱮᱱᱴ ᱛᱟᱞᱟᱛᱮ ᱟᱯᱮᱭᱟᱜ ᱩᱭᱦᱟᱹᱨ ᱵᱤᱪᱟᱹᱨ ᱚᱱᱛᱚᱨ ᱩᱡᱟᱹᱲ ᱛᱮ ᱥᱚᱫᱚᱨ ᱥᱟᱢᱟᱝ ᱛᱟᱵᱚᱱ ᱯᱮ᱾ ᱟᱨ ᱤᱧᱟᱹᱜ ᱱᱮᱦᱚᱨ ᱛᱟᱦᱮᱱᱟ, ᱱᱚᱣᱟ ᱵᱷᱤᱰᱤᱭᱳ ᱰᱷᱮᱨ ᱠᱷᱚᱱ ᱰᱷᱮᱨ ᱡᱷᱟᱨᱟ ᱯᱟᱥᱱᱟᱣ ᱛᱟᱵᱚᱱ ᱯᱮ, ᱡᱟᱦᱟᱸ ᱫᱚ ᱩᱱᱠᱩ ᱟᱵᱚᱨᱮᱱ ᱵᱟᱹᱭᱨᱤ ᱵᱤᱨᱳᱫᱷᱤ ᱡᱟᱦᱟᱸ ᱟᱵᱚᱨᱮᱱ ᱵᱚᱭᱦᱟ ᱠᱚ ᱧᱮᱞᱚᱜ ᱠᱟᱱ ᱛᱟᱦᱮᱸᱫ, ᱩᱱᱠᱩ ᱠᱚᱦᱚᱸ ᱱᱚᱣᱟ ᱠᱚ ᱧᱮᱞ ᱵᱟᱲᱟ ᱠᱟᱛᱮ ᱫᱮᱠᱚ ᱩᱭᱦᱟᱹᱨ ᱛᱟᱵᱚᱱ ᱢᱟ᱾ ᱤᱧᱟᱹᱜ ᱵᱷᱤᱰᱤᱭᱳ ᱨᱮ ᱡᱩᱫᱤ ᱢᱚᱬᱮ ᱜᱚᱴᱮᱡ ᱵᱟᱹᱲᱤᱡ ᱠᱷᱟᱨᱟᱯ ᱠᱟᱛᱷᱟ ᱛᱟᱦᱮᱱᱟ, ᱛᱚᱵᱮ ᱱᱚᱣᱟ ᱵᱷᱤᱛᱤᱨ ᱨᱮ ᱢᱤᱫᱴᱟᱝ ᱜᱟᱱ ᱨᱮᱦᱚᱸ ᱠᱚ ᱥᱟᱞᱟ ᱧᱟᱢ ᱫᱟᱲᱮᱭᱟᱜ ᱢᱟ ᱟᱠᱚ ᱞᱟᱹᱜᱤᱫ ᱵᱮᱥ ᱵᱩᱜᱤ ᱠᱟᱛᱷᱟ᱾ ᱛᱚᱵᱮ ᱢᱟ, ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱫ ᱠᱟᱱ ᱛᱟᱵᱚᱱᱟ, ᱛᱚᱵᱮ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱪᱮ ᱡᱷᱟᱨᱟ ᱯᱟᱥᱱᱟᱣ ᱛᱟᱵᱚᱱ ᱯᱮ, ᱟᱨ ᱡᱩᱢᱤᱫᱚᱜ ᱨᱮᱱᱟᱜ ᱫᱮ ᱩᱭᱦᱟᱹᱨ ᱛᱟᱵᱚᱱ ᱯᱮ᱾ ᱡᱩᱫᱤ ᱟᱯᱮᱭᱟᱜ ᱵᱩᱜᱤᱭᱟᱜ ᱩᱭᱦᱟᱹᱨ ᱛᱟᱵᱚᱱ ᱢᱮᱱᱟᱜᱼᱟ, ᱮᱱᱠᱷᱟᱱ ᱟᱯᱮ ᱥᱩᱨ ᱨᱮᱱ ᱵᱚᱭᱦᱟ ᱵᱟᱨᱭᱟ ᱜᱟᱱ ᱨᱮᱦᱚᱸ ᱵᱩᱡᱷᱟᱹᱣ ᱠᱤᱱ ᱯᱮ ᱛᱟᱵᱚᱱ, ᱟᱵᱚ ᱠᱚ ᱡᱩᱢᱤᱫᱚᱜ ᱨᱮᱱᱟᱜ, ᱟᱵᱚ ᱠᱚ ᱥᱟᱢᱴᱟᱣ ᱨᱮᱱᱟᱜ, ᱟᱨ ᱟᱵᱚ ᱡᱩᱢᱤᱫ ᱠᱟᱛᱮ ᱞᱟᱦᱟ ᱥᱮᱫ ᱞᱟᱦᱟᱱᱛᱤ ᱞᱟᱹᱜᱤᱫ᱾ ᱛᱚᱵᱮ ᱛᱮᱦᱮᱧ ᱥᱩᱢᱩᱝ ᱡᱩᱢᱤᱫ ᱫᱚ ᱵᱟᱝ, ᱦᱤᱡᱩᱜ ᱠᱟᱱ ᱟᱵᱚᱨᱮᱱ ᱜᱤᱫᱟᱹᱨ ᱯᱤᱫᱟᱹᱨ ᱠᱚᱦᱚᱸ ᱡᱩᱢᱤᱫ ᱨᱮᱱᱟᱜ ᱠᱟᱛᱷᱟ ᱠᱚ ᱩᱭᱦᱟᱹᱨ ᱫᱟᱲᱮᱭᱟᱜ ᱢᱟ᱾ ᱡᱩᱫᱤ ᱱᱤᱛ ᱯᱚᱴᱟᱣ ᱵᱟᱵᱚ ᱛᱟᱦᱮᱱᱟ, ᱱᱤᱛ ᱢᱤᱫ ᱨᱮ ᱵᱟᱵᱚ ᱛᱟᱦᱮᱱᱟ, ᱮᱱᱠᱷᱟᱱ ᱫᱷᱤᱱᱟᱹᱝ ᱫᱚ ᱟᱵᱚᱨᱮᱱ ᱜᱤᱫᱽᱨᱟᱹ ᱵᱷᱤᱛᱤᱨ ᱨᱮᱜᱮ ᱛᱩᱯᱩᱫ ᱛᱟᱯᱟᱢ ᱦᱩᱭᱩᱜᱼᱟ, ᱡᱟᱦᱟᱸ ᱞᱮᱠᱟ ᱱᱤᱛᱚᱜ ᱠᱷᱟᱹᱣ ᱠᱷᱟᱢᱲᱟ ᱟᱵᱚ ᱵᱷᱤᱛᱤᱨ ᱨᱮ ᱦᱩᱭᱩᱜ ᱠᱟᱱᱟ᱾ ᱛᱚᱵᱮ ᱱᱚᱣᱟ ᱠᱚ ᱵᱟᱹᱜᱤ ᱰᱟᱹᱜᱤ ᱦᱩᱭᱩᱜ ᱛᱟᱵᱚᱱᱟ, ᱱᱚᱣᱟ ᱠᱚ ᱮᱛᱚᱢ ᱮᱨᱮᱲ ᱦᱩᱭᱩᱜ ᱛᱟᱵᱚᱱᱟ, ᱡᱟᱦᱟᱸᱛᱮ ᱵᱟᱹᱲᱤᱡᱟᱜ ᱵᱟᱹᱜᱤ ᱠᱟᱛᱮ ᱵᱩᱜᱤᱭᱟᱜ ᱜᱮᱵᱚ ᱩᱭᱦᱟᱹᱨ ᱢᱟ ᱟᱨ ᱥᱮᱫᱟᱭ ᱞᱮᱠᱟ ᱡᱩᱢᱤᱫ ᱠᱟᱛᱮ ᱫᱮ ᱵᱟᱹᱭᱨᱤ ᱥᱟᱞᱟᱜ ᱵᱚ ᱞᱟᱹᱲᱦᱟᱹᱭ ᱢᱟ᱾ ᱡᱟᱦᱟᱸ ᱞᱮᱠᱟ ᱟᱵᱚᱨᱮᱱ ᱵᱤᱨ ᱵᱟᱱᱴᱟ ᱠᱚ ᱛᱩᱯᱩᱫ ᱞᱟᱹᱲᱦᱟᱹᱭ ᱞᱮᱱᱟ, ᱚᱱᱠᱟᱜᱮ ᱟᱵᱚ ᱢᱤᱫᱚᱜ ᱦᱩᱭᱩᱜᱼᱟ, ᱡᱩᱢᱤᱫᱚᱜ ᱦᱩᱭᱩᱜᱼᱟ, ᱡᱟᱦᱟᱸᱛᱮ ᱵᱟᱹᱭᱨᱤ ᱥᱟᱞᱟᱜ ᱞᱟᱹᱲᱦᱟᱹᱭ ᱞᱟᱹᱜᱤᱫ ᱛᱮᱠᱷᱟᱱ᱾ ᱟᱨ ᱡᱩᱫᱤ ᱱᱚᱝᱠᱟ ᱠᱷᱟᱹᱣ ᱠᱷᱟᱢᱲᱟᱣ ᱠᱷᱮᱲᱮ ᱯᱮᱴᱮ ᱜᱮᱵᱚ ᱛᱟᱦᱮᱱᱟ, ᱟᱵᱚ ᱠᱚ ᱛᱟᱞᱟᱨᱮ ᱵᱟᱹᱭᱨᱤ ᱠᱚ ᱟᱹᱰᱤ ᱞᱚᱜᱚᱱ ᱵᱚᱞᱚ ᱨᱮᱱᱟᱜ ᱛᱟᱠ ᱟᱨ ᱩᱥᱟᱹᱨᱟ ᱠᱚ ᱧᱟᱢᱟ᱾ ᱛᱚᱵᱮ ᱢᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱚᱠᱛᱚ ᱠᱚ ᱧᱟᱢᱚᱜ ᱠᱷᱟᱱ, ᱛᱟᱠ ᱠᱚ ᱧᱟᱢᱚᱜ ᱠᱷᱟᱱ ᱟᱹᱜᱩ ᱨᱮᱱᱟᱜ ᱪᱮᱥᱴᱟ ᱠᱩᱨᱩᱢᱩᱴᱩ ᱨᱤᱠᱟᱹ ᱛᱟᱦᱮᱱᱟ᱾ ᱢᱟ, ᱤᱧ ᱦᱩᱰᱤᱧ ᱢᱟᱨᱟᱝ ᱵᱚᱭᱦᱟ ᱢᱤᱥᱤ ᱠᱚ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱟᱵᱚᱨᱮᱱ ᱵᱤᱨ ᱵᱟᱱᱴᱟ ᱠᱚ ᱥᱟᱞᱟᱜ ᱫᱚᱦᱲᱟ ᱛᱮ ᱥᱟᱱᱟᱢ ᱠᱚ ᱫᱮ ᱡᱚᱦᱟᱨ᱾